ᱥᱚᱴ ᱢᱮ, ᱥᱚᱴ ᱢᱮ, ᱥᱚᱴ ᱢᱮ, ᱥᱚᱴ, ᱜᱳᱞ᱾ ᱮ ᱥᱩᱱᱮᱞ, ᱜᱳᱞ ᱪᱟᱭ, ᱜᱳᱞ ᱪᱟᱭ ᱭᱟ, ᱜᱳᱞ᱾ ᱟᱫᱚ ᱰᱷᱟᱯᱪᱟ ᱠᱚ ᱜᱩᱲᱤᱭᱟᱹ ᱛᱟᱵᱚᱱ ᱯᱮ, ᱟᱫᱚ ᱪᱮᱫ? ᱟᱨ ᱱᱩᱭ ᱯᱮ ᱧᱮᱞ ᱫᱟᱲᱮᱭᱟᱭ ᱠᱟᱱᱟ, ᱱᱩᱭ ᱫᱚ ᱦᱩᱭᱩᱜ ᱠᱟᱱᱟ 4 ᱯᱷᱩᱴ 11 ᱨᱤᱱᱤᱡ ᱠᱮᱯᱴᱮᱱ᱾ ᱵᱚᱰᱚᱡ ᱦᱟᱺᱰᱤ ᱧᱟᱢᱚᱜ ᱠᱟᱱᱟ ᱯᱩᱨᱟᱹ ᱚᱸᱰᱮ ᱫᱚ, ᱟᱨ ᱱᱚᱛᱮ ᱫᱚ ᱠᱩᱲᱤ ᱠᱚᱠᱚ ᱦᱮᱡ ᱟᱠᱟᱱᱟ᱾ ᱛᱮᱦᱮᱧᱟᱜ ᱟᱨ ᱢᱤᱫ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱢᱤᱫ ᱟᱞᱟᱫᱟ ᱡᱟᱭᱜᱟ ᱞᱮ ᱥᱮᱱᱚᱜ ᱠᱟᱱᱟ, ᱟᱨ ᱚᱱᱟ ᱫᱚ ᱦᱩᱭᱩᱜ ᱠᱟᱱᱟ ᱵᱚᱞ ᱮᱱᱮᱡ ᱞᱮ ᱥᱮᱱᱚᱜ ᱠᱟᱱᱟ᱾ ᱟᱨ ᱚᱱᱟ ᱵᱚᱞ ᱮᱱᱮᱡ ᱫᱚ ᱛᱮᱦᱮᱧ ᱢᱮᱱᱟᱜ ᱛᱟᱞᱮᱭᱟ ᱱᱚᱣᱟ ᱟᱞᱮ ᱚᱲᱟᱜ ᱠᱷᱚᱱᱟᱜ 4-5 ᱠᱤᱞᱳᱢᱤᱴᱟᱨ ᱥᱟᱺᱜᱤᱧ ᱨᱮ ᱵᱚᱞ ᱮᱱᱮᱡ ᱛᱟᱞᱮ 12:30 ᱨᱮ ᱢᱮᱱᱟᱜᱼᱟ᱾ ᱟᱫᱚ ᱟᱞᱮ ᱱᱚᱰᱮ ᱠᱚᱲᱟ ᱠᱚᱠᱚ ᱛᱩᱯᱩᱱ ᱠᱟᱱᱟ, ᱟᱨ ᱤᱧ ᱜᱮ ᱚᱱᱛᱮ ᱜᱤᱧ ᱪᱟᱞᱟᱣ ᱞᱮᱱ ᱛᱟᱦᱮᱱᱟ᱾ ᱟᱨ ᱟᱞᱮᱭᱤᱡ ᱡᱟᱦᱟᱸ, ᱢᱟᱱᱮ, ᱪᱮᱫ ᱠᱚ ᱞᱟᱹᱭᱟ, ᱠᱮᱯᱴᱮᱱ ᱡᱟᱦᱟᱸ ᱢᱮᱱᱟᱭᱟ, ᱠᱮᱯᱴᱮᱱ ᱥᱟᱞᱟᱜ ᱦᱚᱸ ᱨᱚᱯᱚᱲ ᱧᱚᱜ ᱠᱟᱛᱮ ᱤᱧ ᱦᱮᱡ ᱟᱠᱟᱱᱟ᱾ ᱠᱮᱯᱴᱮᱱᱮ ᱢᱮᱱ ᱟᱠᱟᱫᱼᱟ ᱡᱮ ᱥᱟᱹᱨᱤᱜᱮ ᱵᱚᱞ ᱮᱱᱮᱡ ᱦᱩᱭᱩᱜᱼᱟ ᱛᱮᱦᱮᱧ ᱚᱸᱰᱮ᱾ ᱟᱨ ᱛᱮᱦᱮᱧ ᱡᱟᱦᱟᱸ ᱚᱸᱰᱮ ᱮᱱᱮᱡ ᱦᱩᱭᱩᱜᱼᱟ, ᱚᱸᱰᱮ ᱫᱚ ᱟᱹᱰᱤ, ᱢᱟᱱᱮ, ᱡᱚᱛᱚ ᱵᱤ ᱴᱤᱢ ᱨᱮᱱ ᱠᱚᱲᱟ ᱠᱚᱜᱮ ᱠᱚ ᱮᱱᱮᱡᱟ, ᱪᱮᱫᱟᱜ ᱥᱮ ᱵᱟᱝ ᱮ ᱴᱤᱢ ᱨᱮᱱ ᱡᱟᱦᱟᱸ ᱥᱤᱱᱤᱭᱚᱨ ᱠᱚᱲᱟ ᱠᱚᱠᱚ ᱛᱟᱦᱮᱸ ᱠᱟᱱᱟ, ᱩᱱᱠᱩ ᱠᱚ ᱡᱚᱛᱚ, ᱢᱟᱱᱮ, ᱠᱟᱹᱢᱤ ᱠᱚᱠᱚ ᱥᱮᱱ ᱪᱟᱵᱟ ᱟᱠᱟᱱᱟ᱾ ᱟᱫᱚ ᱤᱱᱟᱹᱛᱮ ᱵᱤ ᱴᱤᱢ ᱨᱮᱱ ᱡᱟᱦᱟᱸ ᱡᱩᱱᱤᱭᱟᱨ ᱠᱚᱲᱟ ᱠᱚ ᱢᱮᱱᱟᱜ ᱠᱚᱣᱟ, ᱩᱱᱠᱩ ᱠᱚᱜᱮ ᱠᱚ ᱮᱱᱮᱡᱟ᱾ ᱢᱟᱱᱮ, ᱵᱤ ᱴᱤᱢ ᱨᱮ ᱡᱩᱱᱤᱭᱟᱨ ᱠᱚᱲᱟ ᱵᱚᱞᱛᱮ ᱩᱱᱠᱩ 4 ᱯᱷᱩᱴ 11 ᱤᱧᱪᱤ ᱨᱮᱱ ᱡᱟᱦᱟᱸ ᱠᱟᱹᱴᱤᱡ ᱜᱤᱫᱽᱨᱟᱹ ᱠᱚᱣᱟᱜ ᱢᱤᱫᱴᱮᱱ ᱵᱷᱤᱰᱤᱭᱳᱧ ᱟᱯᱞᱳᱰ ᱞᱮᱫ ᱛᱟᱦᱮᱱᱟ, ᱚᱱᱟ ᱩᱱᱠᱩ ᱠᱚᱲᱟ ᱠᱚᱫᱚ ᱵᱟᱝ, ᱚᱱᱟ ᱫᱚ ᱢᱟᱨᱟᱝ ᱦᱚᱲᱟᱜ, ᱢᱟᱱᱮ, ᱰᱮ ᱢᱟᱯ ᱮᱱᱮᱡ ᱠᱟᱱᱟ, ᱢᱟᱨᱟᱝ ᱦᱚᱲᱟᱜ ᱮᱱᱮᱡ ᱠᱟᱱᱟ ᱛᱚ᱾ ᱢᱟᱨᱟᱝ ᱠᱚ ᱢᱩᱫᱽᱨᱮ ᱡᱟᱦᱟᱸ ᱠᱚ ᱡᱩᱱᱤᱭᱟᱨ ᱜᱮ ᱛᱟᱞᱮᱭᱟ, ᱡᱟᱦᱟᱸ ᱠᱚ ᱵᱤ ᱴᱤᱢ ᱨᱮᱠᱚ ᱮᱱᱮᱡ ᱜᱮᱭᱟ, ᱩᱱᱠᱩ ᱠᱚᱲᱟ ᱠᱚ ᱛᱮᱦᱮᱧ ᱫᱚᱠᱚ ᱮᱱᱮᱡᱟ᱾ ᱟᱨ ᱪᱚᱞᱚ, ᱩᱱᱠᱩ ᱠᱚᱲᱟ ᱠᱚ ᱛᱮᱦᱮᱧ ᱯᱨᱟᱭᱤᱡᱽ ᱠᱚ ᱟᱹᱜᱩ ᱫᱟᱲᱮᱭᱟᱜᱼᱟ ᱥᱮ ᱵᱟᱝ, ᱡᱚᱛᱚ ᱵᱷᱤᱰᱤᱭᱳᱧ ᱫᱮᱠᱷᱟᱣ ᱯᱮᱭᱟ᱾ ᱟᱨ ᱡᱩᱱᱤᱭᱟᱨ ᱠᱚᱲᱟ ᱠᱚᱣᱟᱜ ᱯᱩᱨᱟᱹ ᱯᱷᱩᱞ ᱠᱚᱱᱯᱷᱤᱰᱮᱱᱥ ᱢᱮᱱᱟᱜᱼᱟ ᱡᱮ ᱛᱮᱦᱮᱧ ᱯᱨᱟᱭᱤᱡᱽ ᱠᱚ ᱟᱹᱜᱩᱭᱟ, ᱢᱟᱱᱮ, ᱯᱷᱟᱥᱴ ᱵᱟᱝ ᱨᱮᱦᱚᱸ ᱢᱚᱴᱟᱢᱩᱴᱤ ᱛᱷᱟᱨᱰ, ᱥᱮᱠᱮᱱᱰ ᱡᱟᱦᱟᱸᱴᱟᱜ ᱜᱮ ᱢᱤᱫᱴᱟᱝ ᱯᱨᱟᱭᱤᱡᱽ ᱠᱚ ᱟᱹᱜᱩᱭ ᱜᱮᱭᱟ, ᱮᱠᱷᱚᱱ ᱠᱚ ᱢᱮᱱᱮᱫᱼᱟ᱾ ᱟᱫᱚ ᱠᱚᱱᱯᱷᱤᱰᱮᱱᱥ ᱨᱮ ᱢᱮᱱᱟᱜᱼᱟ, ᱟᱨ ᱠᱚᱲᱟ ᱠᱚᱦᱚᱸᱧ ᱧᱮᱞᱮᱫ ᱠᱚᱣᱟ ᱡᱮ ᱵᱮᱥ ᱜᱮᱠᱚ ᱮᱱᱮᱡᱟ ᱵᱤ ᱴᱤᱢ ᱨᱮᱱ ᱦᱚᱸ᱾ ᱟᱫᱚ ᱟᱥᱚᱜ ᱠᱟᱹᱱᱟᱹᱧ ᱦᱟᱸᱜ ᱯᱨᱟᱭᱤᱡᱽ ᱫᱚᱠᱚ ᱟᱹᱜᱩᱭᱟ᱾ ᱟᱨ ᱤᱧ ᱠᱤᱪᱷᱩ ᱠᱷᱚᱱ ᱞᱟᱦᱟ ᱜᱮ ᱠᱮᱯᱴᱮᱱ ᱥᱟᱞᱟᱜ ᱫᱮᱠᱷᱟ ᱠᱟᱛᱮᱧ ᱦᱮᱡ ᱟᱠᱟᱱᱟ, ᱵᱚᱞ ᱮᱱᱮᱡ ᱫᱚ ᱦᱟᱸᱜ ᱦᱩᱭᱩᱜᱼᱟ ᱟᱨ ᱚᱸᱰᱮ ᱞᱮ ᱥᱮᱱᱚᱜ ᱠᱟᱱᱟ᱾ ᱢᱟ ᱮᱱᱠᱷᱟᱱ ᱦᱟᱸᱰᱮ ᱰᱟᱹᱦᱤ ᱨᱮ ᱪᱟᱞᱟᱣ ᱠᱟᱛᱮ ᱮᱠᱟᱞ ᱵᱚᱱ ᱧᱟᱯᱟᱢᱟ᱾ ᱯᱷᱟᱭᱱᱟᱞᱤ ᱜᱟᱛᱮ ᱠᱚ, ᱱᱤᱛᱚᱜ ᱫᱚ ᱚᱠᱟᱨᱮ ᱵᱚᱞ ᱮᱱᱮᱡ ᱦᱩᱭᱩᱜ ᱠᱟᱱᱟ ᱚᱸᱰᱮ ᱞᱮ ᱦᱮᱡ ᱟᱠᱟᱱᱟ᱾ ᱱᱚᱣᱟ ᱡᱟᱭᱜᱟ ᱯᱨᱚᱯᱟᱨ ᱡᱟᱭᱜᱟ ᱧᱩᱛᱩᱢ ᱫᱚ ᱵᱟᱹᱧ ᱵᱟᱲᱟᱭᱟ, ᱢᱮᱱᱠᱷᱟᱱ ᱱᱚᱰᱮ ᱞᱮ ᱦᱮᱡ ᱟᱠᱟᱱᱟ᱾ ᱯᱳᱞ ᱞᱮᱠᱟᱛᱮ ᱦᱚᱲ ᱠᱚ ᱯᱟᱨᱚᱢᱚᱜ ᱠᱟᱱᱟ, ᱱᱩᱠᱩ ᱧᱮᱞ ᱜᱤᱫᱽᱨᱟᱹ ᱠᱚ ᱛᱤᱱᱟᱹᱜ ᱜᱟᱱ ᱠᱚ ᱯᱟᱨᱚᱢᱚᱜ ᱠᱟᱱᱟ ᱥᱟᱭᱠᱮᱞ, ᱟᱨ ᱦᱟᱱᱛᱮ ᱨᱮ ᱦᱟᱺᱰᱤ ᱠᱚᱠᱚ ᱫᱚᱠᱟᱱ ᱟᱠᱟᱫᱟ᱾ ᱵᱚᱰᱚᱡ ᱦᱟᱺᱰᱤ ᱧᱟᱢᱚᱜ ᱠᱟᱱᱟ ᱯᱩᱨᱟᱹ ᱚᱸᱰᱮ ᱫᱚ᱾ ᱟᱨ ᱚᱸᱰᱮ ᱫᱚ ᱱᱚᱝᱠᱟ ᱢᱟᱫ ᱯᱳᱞ ᱛᱮ ᱯᱟᱨᱚᱢ ᱦᱩᱭᱩᱜ ᱠᱟᱱᱟ, ᱟᱨ ᱚᱱᱟ ᱦᱟᱱᱟ ᱥᱟᱭᱤᱰ ᱫᱚ ᱵᱚᱞ ᱮᱱᱮᱡ ᱦᱩᱭᱩᱜ ᱠᱟᱱᱟ᱾ ᱱᱚᱰᱮ ᱤᱧ ᱫᱚ ᱟᱫᱚ ᱩᱢᱩᱞ ᱨᱤᱧ ᱫᱩᱲᱩᱵ ᱟᱠᱟᱱᱟ᱾ ᱚᱱᱟ ᱵᱟᱨᱭᱟ ᱚᱲᱟᱜ ᱧᱮᱞᱚᱜ ᱠᱟᱱᱟ, ᱚᱱᱟ ᱵᱟᱨᱭᱟ ᱚᱲᱟᱜ ᱯᱟᱨᱚᱢ ᱠᱟᱛᱮ ᱦᱟᱱᱟ ᱰᱟᱹᱦᱤ ᱧᱮᱞ ᱧᱟᱢᱚᱜ ᱠᱟᱱᱟ᱾ ᱱᱚᱣᱟ ᱠᱤᱱ ᱫᱚ ᱥᱠᱩᱞ ᱚᱲᱟᱜ ᱜᱮ ᱠᱟᱱᱟ, ᱢᱮᱱᱠᱷᱟᱱ ᱵᱮᱥ ᱞᱮᱠᱟ ᱵᱟᱠᱚ ᱵᱮᱱᱟᱣ ᱠᱟᱜᱼᱟ᱾ ᱦᱟᱱᱟ ᱜᱩᱞᱤ ᱧᱮᱞᱚᱜ ᱠᱟᱱᱟ, ᱦᱟᱱᱟ ᱫᱷᱟᱨᱮ ᱜᱩᱞᱤ ᱧᱮᱞᱚᱜ ᱠᱟᱱᱟ᱾ ᱥᱤᱛᱩᱝ ᱠᱷᱟᱹᱛᱤᱨ ᱛᱮ ᱵᱟᱹᱧ ᱥᱮᱱᱚᱜ ᱠᱟᱱᱟ, ᱱᱚᱰᱮᱧ ᱫᱩᱲᱩᱵ ᱛᱟᱦᱮᱱ ᱠᱟᱱᱟ᱾ ᱟᱞᱮ ᱨᱮᱱ ᱠᱚᱲᱟ ᱠᱚᱫᱚ ᱮᱠᱷᱚᱱᱳ ᱟᱹᱣᱨᱤ ᱠᱚ ᱮᱱᱮᱡᱟ, ᱩᱱᱠᱩ ᱫᱚ ᱦᱟᱸᱜ ᱠᱟᱹᱴᱤᱡ 2ᱴᱟ ᱥᱮᱫ ᱛᱮ ᱮᱱᱮᱡ ᱢᱮᱱᱟᱜ ᱛᱟᱠᱚᱣᱟ, ᱮᱠᱷᱚᱱᱳ ᱟᱹᱣᱨᱤ ᱠᱚ ᱮᱱᱮᱡᱟ᱾ ᱩᱱᱠᱩ ᱠᱚ ᱮᱱᱮᱡ ᱞᱮᱠᱷᱟᱱ ᱦᱟᱸᱜ ᱤᱧ ᱪᱟᱞᱟᱜᱼᱟ, ᱵᱟᱝᱠᱷᱟᱱ ᱱᱤᱛᱚᱜ ᱠᱷᱚᱱᱟᱜ ᱥᱤᱛᱩᱝ ᱨᱮ ᱫᱩᱲᱩᱵ ᱵᱟᱭ ᱜᱟᱱᱚᱜᱼᱟ, ᱫᱚᱢᱮ ᱥᱤᱛᱩᱝ ᱟᱠᱟᱫᱟ ᱟᱞᱮ ᱱᱚᱛᱮ ᱫᱚ᱾ ᱱᱤᱛᱚᱜ ᱠᱷᱚᱱᱟᱜ ᱪᱮᱫ ᱥᱤᱛᱩᱝ ᱨᱮᱢ ᱫᱩᱲᱩᱵ ᱠᱚᱜᱼᱟ, ᱚᱱᱟᱛᱮ ᱩᱢᱩᱞ ᱨᱮ ᱫᱩᱲᱩᱵ ᱠᱟᱱᱟ, ᱩᱱᱠᱩ ᱠᱚᱫᱚ ᱥᱤᱛᱩᱝ ᱨᱮᱠᱚ ᱥᱮᱱ ᱟᱠᱟᱱᱟ, ᱤᱧ ᱫᱚ ᱮᱠᱞᱟ ᱜᱮ ᱫᱩᱲᱩᱵ ᱟᱠᱟᱱᱟ᱾ ᱡᱚᱠᱷᱚᱱ ᱠᱚ ᱮᱱᱮᱡᱟ ᱛᱚᱠᱷᱚᱱᱤᱧ ᱪᱟᱞᱟᱜᱼᱟ ᱦᱟᱸᱜ᱾ ᱱᱩᱭ ᱥᱮᱛᱟ ᱧᱮᱞᱮ ᱯᱮ ᱱᱚᱰᱮ᱾ ᱟᱫᱚ ᱛᱚ ᱡᱚᱢᱟᱜ ᱵᱟᱹᱱᱩᱜᱼᱟ, ᱚᱱᱟ ᱫᱚ ᱥᱮᱱᱴᱟᱨ ᱯᱷᱩᱰ ᱢᱮᱱᱟᱜᱼᱟ, ᱢᱮᱱᱠᱷᱟᱱ ᱥᱮᱱᱴᱟᱨ ᱯᱷᱩᱰ ᱫᱚ ᱱᱩᱭ ᱪᱤᱠᱟᱭ ᱡᱚᱢᱟ? ᱰᱟᱴᱟ ᱠᱚᱨᱮ ᱪᱤᱴᱟᱭ ᱫᱚ᱾ ᱛᱤᱱᱟᱹᱜ ᱫᱟᱭᱟ ᱜᱮ ᱧᱮᱞᱚᱜ ᱠᱟᱱᱟ᱾ ᱜᱟᱛᱮ ᱠᱚ, ᱱᱩᱭ ᱥᱮᱛᱟ ᱟᱹᱰᱤ ᱫᱟᱭᱟ ᱜᱮ ᱧᱮᱞᱚᱜ ᱠᱟᱱᱟ, ᱵᱩᱡᱷᱟᱹᱜ ᱠᱟᱱᱟ ᱟᱹᱰᱤ ᱫᱤᱱ ᱫᱷᱚᱨᱮ ᱪᱮᱫ ᱦᱚᱸ ᱵᱟᱭ ᱡᱚᱢ ᱟᱠᱟᱫᱟ᱾ ᱛᱚ ᱡᱚᱢᱟᱜ ᱚᱱᱠᱟ ᱞᱮᱠᱟᱱᱟᱜ ᱱᱚᱛᱮ ᱱᱚᱰᱮ ᱪᱮᱫ ᱦᱚᱸ ᱵᱟᱝ ᱧᱟᱢᱚᱜ ᱠᱟᱱᱟ᱾ ᱤᱧ ᱴᱷᱮᱱ ᱱᱚᱣᱟ ᱯᱟᱞᱥ ᱪᱚᱠᱞᱮᱴ ᱢᱮᱱᱟᱜᱼᱟ, ᱱᱚᱣᱟ ᱵᱚᱱ ᱮᱢᱟᱭᱟ, ᱫᱮᱠᱷᱤ ᱡᱚᱢᱟᱭ ᱥᱮ ᱵᱟᱝ᱾ ᱱᱚᱣᱟ ᱯᱟᱞᱥ ᱪᱚᱠᱞᱮᱴ ᱫᱚ ᱛᱚ ᱦᱤᱡᱩᱜ ᱠᱟᱱᱟ ᱡᱚᱢᱟᱜ ᱯᱟᱞᱥ ᱪᱚᱠᱞᱮᱴ᱾ ᱫᱮᱠᱷᱤ ᱡᱚᱢᱟᱭ ᱥᱮ ᱵᱟᱝ, ᱧᱮᱞ ᱯᱮ᱾ ᱡᱚᱢ ᱠᱮᱫᱟ, ᱡᱚᱢ ᱠᱮᱫᱟ᱾ ᱡᱚᱢᱟᱭ ᱥᱮ ᱵᱟᱭ ᱡᱚᱢᱟ? ᱡᱚᱢ ᱠᱮᱫᱟ᱾ ᱨᱮᱸᱜᱮᱡ ᱡᱟᱞᱟ ᱫᱚ ᱡᱚᱛᱚ ᱠᱤᱪᱷᱩ ᱧᱟᱢᱚᱜᱼᱟ᱾ ᱧᱮᱞ ᱯᱮ, ᱛᱤᱱ ᱫᱤᱱ ᱫᱷᱚᱨᱮ ᱪᱚ ᱵᱟᱭ ᱡᱚᱢ ᱟᱠᱟᱫᱟ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱷᱟᱥᱴ, ᱥᱮᱠᱮᱱᱰ, ᱛᱷᱟᱨᱰ ᱴᱨᱚᱯᱷᱤ ᱠᱚ ᱫᱚᱦᱚ ᱟᱠᱟᱫᱼᱟ ᱱᱚᱰᱮ᱾ ᱱᱚᱰᱮ ᱫᱚ ᱢᱮᱥᱟᱨᱥ ᱮᱱᱴᱟᱨᱯᱨᱟᱭᱤᱡᱽ ᱱᱚᱣᱟ ᱴᱨᱚᱯᱷᱤ ᱠᱚᱫᱚ ᱜᱤᱯᱷᱴ ᱮᱫᱼᱟ᱾ ᱟᱨ ᱪᱮᱛᱟᱱ ᱨᱮ ᱡᱷᱤᱞᱟᱹᱜ ᱠᱟᱱ ᱱᱚᱜᱼᱚ ᱱᱚᱣᱟ ᱡᱟᱹᱨᱥᱤ ᱠᱚᱫᱚ ᱵᱮᱥᱴ ᱯᱞᱮᱭᱟᱨ ᱠᱚ ᱮᱢᱟ ᱠᱚ ᱠᱟᱱᱟ᱾ ᱟᱞᱮᱨᱮᱱ ᱠᱚᱲᱟ ᱠᱚᱠᱚ ᱛᱮᱭᱟᱨᱚᱜ ᱠᱟᱱᱟ ᱱᱤᱛᱚᱜ ᱫᱚ, ᱮᱱᱮᱡ ᱧᱩᱨᱩ ᱟᱠᱟᱱ ᱛᱟᱠᱚᱣᱟ᱾ ᱱᱤᱛᱚᱜ ᱠᱚ ᱟᱬᱜᱚᱱ ᱞᱟᱹᱜᱤᱫ ᱱᱚᱜᱼᱚᱭ ᱟᱹᱰᱤ ᱡᱳᱨ ᱠᱚ ᱛᱮᱭᱟᱨᱚᱜ ᱠᱟᱱᱟ, ᱟᱫᱚ ᱠᱚ ᱟᱬᱜᱚᱱᱟ ᱱᱟᱜ᱾ ᱱᱤᱛᱚᱜ ᱫᱚ ᱰᱟᱹᱦᱤ ᱛᱮᱠᱚ ᱟᱬᱜᱚ ᱜᱚᱫ ᱟᱠᱟᱱᱟ ᱦᱟᱸᱜ, ᱮᱱᱮᱡᱟᱠᱚ ᱟᱹᱰᱤ ᱡᱳᱨᱥᱳᱨ ᱜᱮ᱾ ᱦᱟᱱᱟ ᱠᱚᱨᱮᱱ ᱵᱤᱨᱳᱫᱷᱤ ᱫᱚᱞ ᱠᱚᱦᱚᱸ ᱠᱚ ᱟᱬᱜᱚ ᱦᱩᱭ ᱟᱠᱟᱱᱟ, ᱱᱩᱠᱩ ᱦᱚᱸᱠᱚ ᱟᱬᱜᱚ ᱟᱠᱟᱱᱟ᱾ ᱞᱮᱯᱷᱟᱨᱤ ᱦᱮᱡ ᱞᱮᱱᱠᱷᱟᱱ ᱜᱮ ᱟᱫᱚ ᱮᱱᱮᱡ ᱫᱚ ᱦᱟᱸᱜ ᱥᱴᱟᱨᱴᱚᱜᱼᱟ᱾ ᱱᱤᱛᱚᱜ ᱫᱚ ᱟᱞᱮ ᱥᱮᱫ ᱠᱚᱨᱱᱟᱨ ᱠᱚ ᱛᱷᱤᱭᱟᱹᱭᱮᱫᱼᱟ, ᱫᱮᱠᱷᱤ ᱜᱳᱞᱚᱜᱼᱟ ᱪᱮᱛᱟ᱾ ᱵᱟᱝ, ᱵᱟᱝ ᱜᱳᱞ ᱠᱟᱱᱟ᱾ ᱥᱚᱴ ᱫᱟᱢ, ᱥᱚᱴ ᱢᱮ, ᱥᱚᱴ ᱢᱮ, ᱥᱚᱴ, ᱜᱳᱞ᱾ ᱜᱳᱞ ᱟᱠᱟᱫ ᱛᱟᱞᱮᱭᱟ ᱠᱚ᱾ ᱠᱚᱲᱟ ᱠᱚᱠᱚ ᱜᱳᱞ ᱟᱠᱟᱫ ᱛᱟᱞᱮᱭᱟ ᱢᱤᱫᱴᱟᱝ᱾ ᱵᱟᱵᱟᱨᱮ, ᱟᱹᱰᱤ ᱥᱩᱫᱷᱩ ᱪᱟᱴᱩ ᱞᱮᱫ᱾ ᱪᱮᱧᱡᱽ, ᱫᱚᱢᱮ ᱠᱚ ᱪᱮᱧᱡᱚᱜ ᱠᱟᱱ ᱫᱚ᱾ ᱦᱮᱸ, ᱢᱟ ᱚᱸᱰᱮ ᱠᱷᱚᱱ ᱜᱮ ᱞᱮᱸᱜᱟ ᱛᱮ᱾ ᱮ ᱥᱩᱱᱤᱞ, ᱜᱳᱞ ᱪᱟᱭ, ᱜᱳᱞ ᱪᱟᱭ ᱭᱟ, ᱜᱳᱞ᱾ ᱠᱚ ᱧᱮᱞ ᱠᱚ ᱛᱟᱵᱚᱱ ᱯᱮ, ᱫᱟᱲᱮ ᱦᱮᱡ ᱟᱠᱟᱱᱟ ᱠᱚ, ᱵᱟᱨᱭᱟ ᱠᱚ ᱜᱳᱞ ᱟᱠᱟᱫᱟ, ᱱᱩᱭ ᱠᱚᱲᱟ ᱴᱷᱮᱱ ᱢᱤᱫᱴᱮᱱ ᱟᱨ ᱱᱩᱭ ᱴᱷᱮᱱ ᱢᱤᱫᱴᱮᱱ᱾ ᱦᱮᱸ᱾ ᱛᱚ, ᱫᱟᱲᱮ ᱠᱟᱱ ᱛᱟᱞᱮᱭᱟ ᱠᱚ ᱵᱟᱨᱭᱟ ᱜᱳᱞ ᱛᱮ, ᱟᱫᱚ ᱱᱚᱜᱼᱚ ᱱᱚᱝᱠᱟ, ᱟᱫᱚ ᱟᱨ ᱥᱮᱠᱮᱱᱰ ᱨᱟᱣᱩᱱᱰ ᱨᱮᱞᱮ ᱮᱱᱮᱡᱟ ᱦᱟᱸᱜ, ᱛᱚ ᱵᱟᱨᱭᱟ ᱜᱳᱞ ᱛᱮᱞᱮ ᱫᱟᱲᱮ ᱠᱟᱱᱟ᱾ ᱟᱨ ᱱᱚᱛᱮ ᱫᱚ ᱠᱩᱲᱤ ᱠᱚᱠᱚ ᱦᱮᱡ ᱟᱠᱟᱱᱟ᱾ ᱟᱢ ᱫᱚ ᱞᱚᱠᱠᱷᱚ ᱜᱮ ᱵᱟᱢ ᱞᱚᱠᱠᱷᱚ ᱠᱟᱫᱮᱭᱟ᱾ ᱠᱩᱲᱤ ᱠᱚᱠᱚ ᱦᱮᱡ ᱟᱠᱟᱱᱟ, ᱩᱱᱠᱩ ᱦᱟᱸᱰᱮ ᱛᱤᱸᱜᱩ ᱟᱠᱟᱱᱟ ᱠᱚ᱾ ᱱᱤᱛᱚᱜ ᱫᱚ ᱫᱤᱛᱤᱭᱚ ᱜᱨᱟᱣᱩᱱᱰ ᱨᱮ ᱮᱱᱮᱡ ᱪᱟᱞᱟᱜ ᱠᱟᱱ ᱛᱟᱞᱮᱭᱟ᱾ ᱥᱚᱴ ᱯᱮ ᱥᱮ ᱚᱸᱰᱮ ᱠᱷᱚᱱᱟᱜ ᱜᱮ᱾ ᱥᱚᱴ, ᱥᱚᱴ ᱢᱮ, ᱥᱚᱴ ᱢᱮ, ᱥᱚᱴ ᱢᱮ᱾ ᱜᱳᱞ᱾ ᱜᱳᱞ, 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 ᱜᱳᱞ᱾ ᱜᱳᱞ ᱠᱟᱫᱟ ᱠᱚ, ᱧᱮᱞ ᱠᱚ, ᱠᱚᱲᱟ ᱠᱚ ᱜᱳᱞ ᱠᱟᱫᱟ᱾ ᱚᱱᱟ ᱠᱚ ᱵᱟᱲᱦᱟᱣ ᱵᱟᱹᱲᱤ ᱞᱮᱠᱷᱟᱱ ᱚᱱᱟ ᱦᱚᱸ ᱵᱟᱝ ᱜᱟᱱ ᱠᱚᱜᱼᱟ᱾ ᱟᱞᱮ ᱨᱮᱱ ᱠᱚᱲᱟ ᱠᱚᱫᱚ ᱡᱟᱹᱥᱛᱤ ᱠᱚ ᱵᱟᱲᱦᱟᱣ ᱡᱚᱱᱚᱜᱼᱟ, ᱵᱟᱠᱚ ᱛᱷᱤᱭᱟᱹ ᱦᱚᱫᱟ᱾ ᱱᱤᱛᱚᱜ ᱫᱚ ᱟᱞᱮ ᱨᱮᱱ ᱵᱤᱨᱳᱫᱷᱤ ᱫᱚᱞ ᱢᱤᱫᱴᱮᱱ ᱯᱷᱟᱩᱞ ᱠᱚ ᱧᱟᱢ ᱠᱟᱫᱟ, ᱚᱱᱟ ᱠᱚ ᱛᱷᱤᱭᱟᱹᱭᱮᱫᱟ᱾ ᱤᱭᱟᱹ, ᱜᱳᱞ ᱥᱩᱴ᱾ ᱜᱟᱭᱤᱥ, ᱟᱞᱮ ᱨᱮᱱ ᱠᱚᱲᱟ ᱠᱚᱫᱚ ᱥᱮᱠᱮᱱᱰ ᱨᱟᱣᱩᱱᱰ ᱨᱮ ᱜᱳᱞ ᱛᱮᱫᱚ ᱵᱟᱠᱚ ᱫᱟᱲᱮ ᱞᱮᱱᱟ, ᱴᱚᱥ ᱦᱩᱭᱩᱜ ᱠᱟᱱ ᱛᱟᱠᱚᱣᱟ, ᱟᱫᱚ ᱴᱚᱥ ᱨᱮ ᱡᱷᱚᱛᱚ ᱨᱮᱡᱟᱞᱴ ᱮᱜᱼᱟ᱾ ᱠᱚᱲᱟ ᱠᱚᱫᱚ ᱟᱫᱚ ᱥᱮᱠᱮᱱᱰ ᱨᱟᱣᱩᱱᱰ ᱨᱮᱫᱚ ᱜᱳᱞ ᱛᱮᱫᱚ ᱵᱟᱠᱚ ᱫᱟᱲᱮ ᱞᱮᱱᱟ, ᱟᱫᱚ ᱴᱚᱥ ᱦᱩᱭᱩᱜ ᱠᱟᱱ ᱛᱟᱠᱚᱣᱟ, ᱴᱚᱥ ᱦᱟᱯᱮ ᱪᱮᱫ ᱦᱩᱭᱩᱜ ᱠᱟᱱ ᱛᱟᱠᱚᱣᱟ ᱚᱱᱟᱜᱮ ᱴᱚᱥ ᱮᱜᱼᱟ ᱠᱚ᱾ ᱦᱟᱸᱰᱮ ᱰᱟᱹᱦᱤ ᱨᱮ ᱢᱮᱱᱟᱜ ᱠᱚᱣᱟ, ᱤᱧ ᱫᱚ ᱵᱚᱞ ᱮᱱᱮᱡ ᱜᱤᱧ ᱧᱮᱞᱮᱫ ᱛᱟᱦᱮᱱᱟ, ᱟᱫᱚ ᱨᱩᱣᱟᱹᱲ ᱦᱮᱡ ᱮᱱᱟ᱾ ᱢᱟᱱᱮ ᱥᱮᱠᱮᱱᱰ ᱨᱟᱣᱩᱱᱰ ᱨᱮᱫᱚ ᱜᱳᱞ ᱵᱟᱠᱚ ᱜᱳᱞ ᱫᱟᱲᱮᱭᱟᱫᱟ, ᱟᱹᱰᱤ ᱜᱟᱱ ᱵᱚᱞ ᱠᱚ ᱧᱟᱢ ᱞᱮᱜᱼᱟ ᱜᱳᱞ ᱨᱮᱭᱟᱜ, ᱵᱟᱠᱚ ᱛᱷᱤᱭᱟᱹ ᱫᱟᱲᱮᱭᱟᱫᱟ᱾ ᱟᱞᱮᱭᱤᱡ ᱜᱳᱞᱤ ᱦᱚᱸ ᱟᱹᱰᱤ ᱜᱟᱱ ᱵᱚᱞᱮ ᱥᱮᱵᱷ ᱠᱮᱜᱼᱟ ᱥᱮᱠᱮᱱᱰ ᱨᱟᱣᱩᱱᱰ ᱨᱮ, ᱢᱮᱱᱠᱷᱟᱱ ᱚᱠᱚᱭ ᱵᱟᱱᱟᱨ ᱯᱚᱠᱠᱷᱚ ᱜᱮ ᱢᱟᱱᱮ ᱵᱟᱠᱚ ᱜᱳᱞ ᱫᱟᱲᱮ ᱠᱟᱣᱫᱟ᱾ ᱟᱞᱮ ᱯᱳᱭᱞᱳ ᱞᱮ ᱜᱳᱞ ᱞᱮᱫ ᱛᱟᱦᱮᱱᱟ, ᱟᱫᱚ ᱚᱱᱟ ᱦᱚᱸᱠᱚ ᱜᱳᱞ ᱥᱳᱫᱷ ᱠᱮᱫᱟ ᱠᱚ, ᱟᱫᱚ ᱵᱟᱞᱮ ᱜᱳᱞ ᱫᱟᱲᱮᱭᱟᱫᱟ᱾ ᱟᱫᱚ ᱴᱚᱥ ᱦᱩᱭᱩᱜ ᱠᱟᱱᱟ, ᱴᱚᱥ ᱫᱟᱲᱮᱭᱮᱱᱟ ᱠᱚ᱾ ᱥᱮᱠᱮᱱᱰ ᱨᱟᱣᱩᱱᱰ ᱨᱮᱫᱚ ᱜᱳᱞ ᱛᱮᱫᱚ ᱵᱟᱞᱮ ᱫᱟᱲᱮ ᱞᱮᱱᱟ, ᱴᱚᱥ ᱛᱮᱜᱮ ᱞᱮ ᱫᱟᱲᱮᱭᱮᱱᱟ᱾ ᱦᱤᱡᱩᱜ ᱠᱟᱱ ᱛᱟᱞᱮᱭᱟ ᱠᱚ ᱠᱚᱲᱟ ᱠᱚ, ᱴᱚᱥ ᱛᱮᱞᱮ ᱫᱟᱲᱮᱭ ᱠᱟᱱᱟ ᱥᱮᱠᱮᱱᱰ ᱨᱟᱣᱩᱱᱰ ᱨᱮᱫᱚ᱾ ᱠᱚᱣᱟᱴᱟᱨ ᱨᱮᱞᱮ ᱨᱟᱠᱟᱵ ᱟᱠᱟᱱᱟ, ᱩᱱᱠᱩ ᱧᱮᱞ ᱠᱚ ᱛᱟᱞᱮ ᱯᱮ᱾ ᱟᱞᱮ ᱨᱮᱱ ᱠᱚᱲᱟ ᱠᱚ ᱠᱚᱣᱟᱴᱟᱨ ᱨᱮᱠᱚ ᱨᱟᱠᱟᱵ ᱦᱮᱡ ᱟᱠᱟᱱᱟ᱾ ᱟᱹᱰᱤ ᱨᱟᱹᱥᱠᱟᱹ ᱠᱚ ᱵᱩᱡᱷᱟᱹᱣ ᱮᱫᱟ᱾ ᱛᱮᱦᱮᱧ ᱫᱚ ᱟᱫᱚ ᱮᱱᱮᱡ ᱵᱟᱹᱱᱩᱜ ᱛᱟᱞᱮᱭᱟ, ᱜᱟᱯᱟ ᱮᱱᱮᱡ ᱢᱮᱱᱟᱜᱼᱟ, ᱜᱟᱯᱟ ᱟᱨᱚ ᱠᱚ ᱦᱤᱡᱩᱜ ᱛᱟᱞᱮᱭᱟ ᱠᱚᱲᱟ ᱠᱚ᱾ ᱛᱮᱦᱮᱧ ᱫᱚ ᱵᱮᱲᱟ ᱦᱚᱸᱭ ᱦᱟᱹᱥᱩᱨ ᱮᱱᱟ, ᱛᱮᱦᱮᱧ ᱫᱚ ᱟᱫᱚ ᱵᱟᱝ ᱦᱩᱭᱩᱜᱼᱟ᱾ ᱛᱮᱦᱮᱧ ᱫᱚ ᱟᱨ ᱢᱤᱫᱴᱟᱝ ᱜᱮᱢ ᱦᱩᱭᱩᱜᱼᱟ, ᱟᱨ ᱢᱤᱫᱴᱮᱱ ᱢᱟᱱᱮ ᱵᱟᱨᱭᱟ ᱫᱚᱞ ᱠᱚ ᱮᱱᱮᱡᱟ, ᱚᱱᱟ ᱛᱟᱭᱚᱢ ᱠᱷᱟᱱ ᱜᱮ ᱛᱮᱦᱮᱧᱟᱜ ᱮᱱᱮᱡ ᱫᱚ ᱱᱚᱰᱮ ᱜᱮ ᱢᱩᱪᱟᱹᱫᱚᱜᱼᱟ᱾ ᱟᱫᱚ ᱰᱷᱟᱯ ᱪᱟᱯ ᱜᱩᱲᱤᱭᱟᱹ ᱛᱟᱵᱚᱱ ᱯᱮ, ᱟᱫᱚ ᱪᱮᱫ? ᱟᱨ ᱱᱩᱭ ᱯᱮ ᱧᱮᱞ ᱫᱟᱲᱮᱭᱟᱭ ᱠᱟᱱᱟ, ᱱᱩᱭ ᱫᱚ ᱦᱩᱭᱩᱜ ᱠᱟᱱᱟᱭ 4 ᱯᱷᱩᱴ 11 ᱨᱤᱱᱤᱡ ᱠᱮᱯᱴᱮᱱ᱾ ᱛᱮᱠᱚ ᱛᱮᱦᱮᱧ ᱫᱚ ᱠᱚᱣᱟᱴᱟᱨ ᱯᱷᱟᱭᱱᱮᱞ ᱨᱮ ᱨᱟᱠᱟᱵ ᱟᱠᱟᱱᱟ᱾ ᱠᱚᱣᱟᱴᱟᱨ ᱟᱨᱚ ᱠᱷᱮᱞ ᱢᱮᱱᱟᱜ ᱛᱟᱞᱮᱭᱟ ᱱᱚᱰᱮ, ᱜᱟᱯᱟ ᱞᱮ ᱦᱤᱡᱩᱜᱼᱟ᱾ ᱛᱮᱦᱮᱧ ᱫᱚ ᱠᱚᱣᱟᱴᱟᱨ ᱨᱮᱞᱮ ᱨᱟᱠᱟᱵ ᱟᱠᱟᱱᱟ᱾ ᱟᱨ ᱜᱟᱯᱟ ᱱᱚᱜ ᱪᱮᱫ ᱦᱩᱭᱩᱜ ᱠᱟᱱᱟ, ᱜᱟᱯᱟ ᱱᱚᱜ ᱨᱮᱡᱟᱞᱴ ᱵᱟᱲᱟᱭ ᱧᱟᱢᱚᱜᱼᱟ᱾ ᱟᱨ ᱛᱮᱦᱮᱧᱟᱜ ᱵᱷᱤᱰᱤᱭᱳ ᱫᱚ ᱢᱟ ᱮᱱᱠᱷᱟᱱ ᱱᱚᱰᱮ ᱜᱮ ᱢᱩᱪᱟᱹᱫ ᱠᱟᱜ ᱠᱟᱱᱟ᱾ ᱥᱟᱱᱟᱢ ᱠᱚ ᱥᱟᱹᱜᱩᱱ ᱡᱚᱦᱟᱨ᱾